ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱤᱧ ᱫᱚ ᱱᱟᱪᱟᱨ ᱜᱷᱟᱨᱚᱸᱡᱽ ᱩᱢᱩᱨᱩᱢ ᱪᱮᱱᱮᱞ ᱠᱷᱚᱱ ᱤᱧ ᱜᱮ ᱨᱟᱯᱷᱟᱭᱮᱞ ᱢᱩᱨᱢᱩ, ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ ᱛᱮᱦᱮᱧ ᱫᱚ ᱢᱤᱫᱴᱮᱱ ᱜᱚᱞᱯᱚᱧ ᱟᱸᱡᱚᱢ ᱟᱯᱮᱭᱟ, ᱚᱱᱟ ᱟᱯᱮ ᱫᱚ ᱢᱩᱪᱟᱹᱫ ᱫᱷᱟᱹᱵᱤᱡ ᱟᱸᱡᱚᱢ ᱯᱮ, ᱟᱨ ᱚᱱᱟ ᱯᱮ ᱟᱸᱡᱚᱢ ᱞᱮᱠᱷᱟᱱ ᱟᱯᱮᱭᱟᱜ ᱠᱟᱹᱢᱤ ᱨᱮ ᱟᱭᱢᱟᱭ ᱮᱢᱟ᱾ ᱢᱤᱫᱴᱮᱡ ᱟᱛᱳ ᱨᱮ ᱵᱟᱨᱭᱟ ᱜᱟᱛᱮ ᱠᱚᱲᱟ ᱠᱤᱱ ᱛᱟᱦᱮᱸ ᱠᱟᱱᱟ, ᱨᱟᱢ ᱟᱨ ᱥᱟᱢ᱾ ᱟᱫᱚ ᱩᱱᱠᱤᱱ ᱫᱚ ᱵᱟᱱᱟ ᱦᱚᱲᱟᱜ ᱜᱮ ᱵᱟᱯᱞᱟ ᱦᱩᱭ ᱠᱟᱱ ᱛᱟᱦᱮᱱᱟ, ᱵᱟᱱᱟ ᱦᱚᱲ ᱜᱮ ᱡᱩᱨᱤᱯᱟᱹᱨᱤ ᱥᱚᱸᱜᱮ ᱠᱤᱱ ᱠᱟᱴᱟᱜ ᱠᱟᱱ ᱛᱟᱦᱮᱱᱟ ᱟᱨ ᱵᱟᱱᱟ ᱦᱚᱲ ᱜᱮ ᱨᱮᱸᱜᱮᱡ ᱜᱮᱠᱤᱱ ᱛᱟᱦᱮᱸ ᱠᱟᱱᱟ᱾ ᱟᱫᱚ ᱢᱤᱫ ᱫᱤᱱ ᱫᱚ ᱩᱱᱤ ᱨᱟᱢ ᱟᱨ ᱥᱟᱢ ᱫᱚ ᱢᱤᱫ ᱫᱤᱱ ᱠᱤᱱ ᱧᱟᱯᱟᱢ ᱮᱱᱟ ᱟᱨ ᱠᱤᱱ ᱜᱟᱞᱢᱟᱨᱟᱣᱟ᱾ ᱨᱟᱢᱮ ᱢᱮᱱᱫᱟ, "ᱦᱮᱸᱫᱟᱭᱟ, ᱟᱞᱟᱝ ᱢᱟ ᱪᱮᱫ ᱦᱚᱸ ᱠᱟᱹᱢᱤ ᱵᱟᱹᱱᱩᱜ ᱛᱟᱞᱟᱝ, ᱟᱞᱟᱝ ᱢᱟ ᱫᱤᱱᱟᱹᱢ ᱦᱤᱞᱳᱜ ᱫᱤᱱ ᱢᱚᱡᱩᱨᱤ ᱞᱟᱝ ᱠᱟᱹᱢᱤ, ᱟᱨ ᱢᱤᱫᱴᱮᱡ ᱞᱟᱝ ᱠᱟᱹᱢᱤ ᱞᱮᱠᱷᱟᱱ ᱵᱟᱝ ᱦᱩᱭᱩᱜᱼᱟ? ᱵᱟᱱᱟ ᱦᱚᱲ ᱛᱮ ᱢᱤᱫᱴᱮᱡ ᱜᱟᱹᱭ ᱞᱟᱝ ᱦᱟᱛᱟᱣ ᱮᱭᱟ, ᱟᱨ ᱤᱱᱟᱹ ᱠᱷᱚᱡ ᱜᱮ ᱢᱤᱫᱴᱮᱡ ᱜᱟᱹᱭ ᱦᱩᱭᱩᱜᱼᱟ, ᱤᱱᱟᱹ ᱠᱷᱚᱡ ᱩᱱᱤ ᱛᱚᱣᱟ ᱞᱟᱝ ᱟᱹᱠᱷᱨᱤᱧ ᱛᱟᱭᱟ, ᱟᱨ ᱤᱱᱟᱹ ᱠᱷᱚᱡ ᱜᱮ ᱟᱨᱦᱚᱸ ᱠᱚ ᱦᱚᱯᱚᱱᱚᱜᱼᱟ, ᱟᱨ ᱛᱷᱚᱲᱟ ᱛᱷᱚᱲᱟ ᱟᱨᱦᱚᱸ ᱞᱟᱝ ᱦᱟᱛᱟᱣ ᱠᱚᱣᱟ᱾" ᱟᱫᱚ ᱛᱟᱭᱚᱢ ᱛᱮ ᱩᱱᱠᱤᱱ, ᱩᱱᱤ ᱨᱟᱢᱟᱜ ᱠᱟᱛᱷᱟ ᱛᱮ ᱥᱟᱢ ᱦᱚᱸ ᱠᱟᱛᱷᱟ ᱟᱹᱰᱤ ᱟᱸᱴᱮ ᱠᱩᱥᱤᱭᱮᱱᱟ᱾ "ᱴᱷᱤᱠ ᱜᱮᱭᱟ, ᱯᱟᱲᱟ ᱦᱟᱛᱟᱣ ᱠᱚᱣᱟᱞᱟᱝ, ᱦᱟᱛᱟᱣ ᱮᱭᱟᱞᱟᱝ ᱢᱤᱫᱴᱮᱡ ᱜᱟᱹᱭ᱾" ᱟᱫᱚ ᱤᱱᱠᱟ ᱠᱟᱛᱮ ᱩᱱᱤ ᱫᱚᱭ ᱪᱟᱞᱟᱣᱱᱟ, ᱨᱟᱢᱮ ᱪᱟᱞᱟᱣᱱᱟ ᱟᱡ ᱵᱟᱹᱦᱩ ᱴᱷᱮᱡ, ᱟᱡ ᱵᱟᱹᱦᱩᱭ ᱢᱮᱛᱟ ᱫᱮᱭᱟ, "ᱱᱚᱝᱠᱟ ᱱᱚᱝᱠᱟ ᱟᱹᱞᱤᱧ ᱞᱤᱧ ᱢᱮᱱᱫᱟ, ᱢᱤᱫᱴᱮᱡ ᱜᱟᱹᱭ ᱞᱤᱧ ᱦᱟᱛᱟᱣ ᱮᱭᱟ᱾" ᱟᱫᱚ ᱩᱱᱤ ᱨᱟᱢ ᱟᱡ ᱵᱟᱹᱦᱩ ᱫᱚ ᱟᱹᱰᱤ ᱟᱸᱴᱮ ᱠᱩᱥᱤᱭᱮᱱᱟ, ᱟᱨ ᱩᱱᱤ ᱴᱷᱮᱱ ᱢᱤᱫᱴᱮᱡ ᱢᱟᱞᱟ ᱛᱟᱦᱮᱸ ᱠᱟᱱᱟ, ᱚᱱᱟ ᱢᱟᱞᱟ ᱛᱩᱫ ᱠᱟᱛᱮ ᱨᱟᱢᱮ ᱮᱢᱟ ᱫᱮᱭᱟ ᱟᱨᱮ ᱢᱮᱛᱟᱭ ᱠᱟᱱᱟ, "ᱴᱷᱤᱠ ᱜᱮᱭᱟ, ᱫᱩ ᱟᱢ ᱫᱚ ᱜᱟᱹᱭ ᱦᱟᱛᱟᱣ ᱟᱹᱜᱩᱭᱮᱢ᱾" ᱟᱫᱚ ᱩᱱᱤ ᱫᱚ ᱚᱱᱟᱭ ᱢᱮᱛᱟ ᱫᱮ ᱠᱷᱟᱡ ᱪᱟᱞᱟᱣᱱᱟ᱾ ᱟᱫᱚ ᱩᱱᱤ ᱥᱟᱢ ᱦᱚᱸ ᱟᱡ ᱵᱟᱹᱦᱩ ᱴᱷᱮᱡ ᱪᱟᱞᱟᱣᱱᱟ, ᱟᱨ ᱩᱱᱤ ᱚᱱᱟ ᱠᱟᱛᱷᱟᱭ ᱞᱟᱹᱭ ᱟᱫᱮ ᱠᱷᱟᱡ ᱱᱚᱝᱠᱟ ᱱᱚᱝᱠᱟ ᱵᱮᱯᱟᱨ᱾ ᱟᱫᱚ ᱩᱱᱤ ᱥᱟᱢ ᱟᱡ ᱵᱟᱹᱦᱩ ᱫᱚᱭ ᱢᱮᱱᱫᱟ, "ᱦᱮᱸ, ᱠᱷᱟᱹᱞᱤ ᱱᱤᱭᱟᱹ ᱢᱤᱫᱴᱮᱡ ᱥᱚᱱᱟ ᱨᱮᱭᱟᱜ ᱢᱟᱞᱟ ᱜᱮ ᱤᱧ ᱴᱷᱮᱡ ᱢᱮᱱᱟᱜᱼᱟ, ᱟᱨ ᱤᱱᱟᱹ ᱜᱮ ᱛᱟᱞᱟᱝ ᱟᱞᱟᱝᱟᱜ ᱡᱚᱛᱚ ᱠᱤᱪᱷᱩ, ᱟᱨ ᱪᱮᱫ ᱦᱚᱸ ᱵᱟᱹᱱᱩᱜ ᱛᱟᱞᱟᱝᱟ, ᱟᱨ ᱚᱱᱟ ᱟᱹᱠᱷᱨᱤᱧ ᱠᱟᱛᱮ ᱟᱢ ᱢᱤᱫᱴᱮᱡ ᱜᱟᱹᱭᱮᱢ ᱦᱟᱛᱟᱣᱮᱭᱟ? ᱡᱩᱫᱤ ᱩᱱᱤ ᱜᱟᱹᱭᱮ ᱜᱚᱡ ᱞᱮᱱ ᱠᱷᱟᱡ?" ᱟᱫᱚ ᱛᱟᱭᱚᱢ ᱛᱮ ᱩᱱᱤ ᱥᱟᱢ ᱦᱚᱸ ᱛᱟᱭᱚᱢ ᱛᱮ ᱦᱩᱫᱤᱥᱚᱜ ᱠᱟᱱᱟ, ᱟᱨ ᱥᱟᱹᱨᱤ ᱜᱮᱛᱚ, ᱦᱟᱛᱟᱣ ᱢᱟᱧ ᱦᱟᱛᱟᱣ ᱜᱮ, ᱛᱟᱦᱚᱞᱮ ᱜᱟᱹᱭᱮ ᱜᱚᱡ ᱞᱮᱱ ᱠᱷᱟᱡ ᱛᱟᱦᱚᱞᱮ ᱫᱚ ᱪᱮᱫ ᱪᱤᱠᱟᱹᱜᱼᱟ? ᱟᱫᱚ ᱫᱤᱭᱮ ᱛᱟᱭᱚᱢ ᱛᱮ ᱩᱱᱤ ᱫᱚ ᱵᱟᱭ ᱤᱫᱤ ᱞᱮᱫᱟ᱾ ᱟᱫᱚ ᱫᱚᱥᱟᱨ ᱫᱤᱱ ᱠᱤᱱ ᱧᱟᱯᱟᱢ ᱮᱱᱟ ᱟᱹᱠᱤᱱ ᱜᱟᱛᱮ ᱠᱚᱲᱟ᱾ ᱟᱫᱚ ᱩᱱᱤ ᱨᱟᱢᱮ ᱢᱮᱛᱟᱭ ᱠᱟᱱᱟ, "ᱦᱮᱸᱫᱟᱭᱟ, ᱟᱞᱟᱝ ᱢᱟ ᱟᱪᱪᱷᱟ ᱜᱟᱹᱭ ᱢᱟᱞᱟᱝ ᱦᱟᱛᱟᱣ ᱜᱮ, ᱟᱫᱚ ᱩᱱᱤ ᱡᱩᱫᱤ ᱜᱟᱹᱭᱮ ᱜᱚᱡ ᱞᱮᱱ ᱠᱷᱟᱡ?" ᱟᱫᱚ ᱩᱱᱤ ᱢᱮᱛᱟᱭ ᱠᱟᱱᱟ, "ᱪᱮᱫᱟᱜ ᱜᱚᱡᱚᱜ ᱟᱭᱟ? ᱦᱟᱛᱟᱣ ᱜᱮ ᱵᱟᱞᱟᱝ ᱦᱟᱛᱟᱣ ᱠᱟᱛᱮ ᱟᱨ ᱪᱤᱠᱟᱹᱛᱮ ᱜᱚᱡᱚᱜᱼᱟ?" ᱟᱫᱚ ᱢᱮᱱᱫᱟ, "ᱵᱟᱝ ᱵᱚᱞᱮ, ᱛᱟᱦᱚᱞᱮ ᱩᱱᱤ ᱦᱟᱛᱟᱣ ᱢᱟᱞᱟᱝ ᱦᱟᱛᱟᱣ ᱜᱮ, ᱡᱩᱫᱤ ᱜᱚᱡ ᱞᱮᱱ ᱠᱷᱟᱡ ᱛᱟᱦᱚᱞᱮ ᱪᱮᱫ ᱞᱟᱝ ᱪᱤᱠᱟᱹᱭᱟ?" ᱟᱫᱚ ᱢᱮᱱᱫᱟ, "ᱪᱮᱫ ᱭᱟ, ᱟᱢ ᱫᱚ ᱞᱟᱦᱟ ᱠᱷᱚᱡ ᱜᱮ ᱟᱢ ᱫᱚ ᱠᱷᱟᱨᱟᱯ ᱦᱩᱫᱤᱥᱮᱢ ᱞᱟᱜᱟᱣᱱᱟ᱾" ᱟᱫᱚ ᱩᱱᱤ ᱫᱚ ᱚᱱᱠᱟᱭᱫᱟ, "ᱵᱟᱝ, ᱛᱟᱦᱚᱞᱮ ᱴᱷᱤᱠ ᱜᱮᱭᱟ, ᱟᱢ ᱫᱚ ᱚᱱᱠᱟ ᱢᱮᱱᱮᱫ ᱠᱟᱱ ᱠᱷᱟᱡ ᱫᱚ ᱛᱟᱦᱚᱞᱮ ᱟᱢ ᱫᱚ ᱟᱞᱚᱢ ᱦᱟᱛᱟᱣᱟ, ᱤᱧ ᱫᱚ ᱢᱤᱫᱴᱮᱡ ᱤᱧ ᱦᱟᱛᱟᱣ ᱠᱮᱫᱮᱭᱟ᱾" ᱟᱫᱚ ᱩᱱᱤ ᱫᱚᱭ ᱪᱟᱞᱟᱣᱱᱟ, ᱟᱨ ᱩᱱᱤ ᱫᱚ ᱢᱤᱫᱴᱮᱡ ᱜᱟᱹᱭᱮ ᱦᱟᱛᱟᱣ ᱠᱮᱫᱮᱭᱟ, ᱟᱨ ᱢᱤᱫᱴᱮᱡ ᱜᱟᱹᱭᱮ ᱦᱟᱛᱟᱣ ᱠᱮᱫᱮᱭᱟ᱾ ᱟᱨ ᱫᱤᱭᱮ ᱛᱟᱭᱚᱢ ᱛᱮ ᱩᱱᱤ ᱫᱚ ᱚᱱᱟ ᱫᱤᱱ ᱢᱚᱡᱩᱨ ᱠᱟᱹᱢᱤ ᱫᱚ ᱵᱟᱭ ᱪᱟᱞᱟᱜ ᱠᱟᱱ ᱛᱟᱦᱮᱱᱟ᱾ ᱛᱟᱭᱚᱢ ᱛᱮᱫᱚ ᱩᱱᱤ ᱜᱟᱹᱭ ᱨᱮᱜᱮ ᱥᱚᱢᱚᱭᱮ ᱠᱟᱴᱟᱣᱮᱫ ᱛᱟᱦᱮᱱᱟ᱾ ᱟᱨ ᱩᱱᱤ ᱜᱮ ᱡᱚᱛᱚᱱ ᱮᱫᱮ ᱠᱟᱱ ᱛᱟᱦᱮᱱᱟ, ᱡᱚᱢᱮ ᱮᱢᱟᱭ ᱠᱟᱱ ᱛᱟᱦᱮᱱᱟ, ᱦᱟᱱᱟ ᱱᱚᱣᱟ, ᱤᱱᱠᱟ ᱤᱱᱠᱟ ᱛᱮᱜᱮ ᱩᱱᱤ ᱫᱚ ᱤᱭᱟᱹ ᱠᱮᱫᱟ᱾ ᱟᱫᱚ ᱛᱟᱭᱚᱢ ᱛᱮ ᱩᱱᱤ ᱫᱚ, ᱫᱤᱭᱮ ᱩᱱᱤ ᱫᱚ ᱛᱟᱭᱚᱢ ᱛᱮ ᱪᱮᱫ ᱮ ᱪᱤᱠᱟᱹ ᱠᱮᱫᱟ? ᱚᱱᱠᱟ ᱚᱱᱠᱟᱛᱮ ᱩᱱᱤ ᱫᱚ ᱛᱚᱣᱟ ᱟᱹᱠᱷᱨᱤᱧ, ᱟᱨ ᱤᱱᱠᱟ ᱤᱱᱠᱟᱛᱮ ᱛᱟᱭᱚᱢ ᱛᱮ ᱟᱨᱦᱚᱸ ᱚᱱᱟ ᱠᱚ ᱛᱟᱭᱚᱢ ᱛᱮ ᱟᱵᱟᱨ ᱢᱤᱫ ᱵᱚᱪᱷᱚᱨ ᱦᱩᱭᱱᱟ, 4 ᱵᱚᱪᱷᱚᱨ, ᱤᱱᱠᱟ ᱤᱱᱠᱟᱛᱮ 4 ᱵᱚᱪᱷᱚᱨ ᱦᱩᱭᱱᱟ᱾ 4 ᱵᱚᱪᱷᱚᱨ ᱯᱚᱨᱮ ᱧᱮᱞ ᱠᱮᱫᱟ ᱩᱱᱤ ᱴᱷᱮᱱ ᱟᱭᱢᱟ ᱜᱟᱹᱭ ᱠᱚ ᱦᱩᱭᱱᱟ ᱟᱨ ᱟᱭᱢᱟ ᱴᱟᱠᱟ ᱦᱚᱸᱭ ᱡᱚᱜᱟᱲ ᱡᱟᱣᱨᱟ ᱠᱮᱫᱟ᱾ ᱟᱫᱚ ᱫᱤᱭᱮ ᱛᱟᱭᱚᱢ ᱛᱮ ᱟᱫᱚ ᱚᱲᱟᱜ ᱨᱮᱦᱚᱸ ᱠᱟᱛᱮ ᱞᱟᱹᱴᱩ ᱞᱟᱹᱴᱩ ᱜᱮ ᱚᱲᱟᱜ ᱦᱚᱸᱭ ᱵᱮᱱᱟᱣ ᱠᱮᱫᱟ᱾ ᱛᱟᱭᱚᱢ ᱛᱮᱫᱚ ᱩᱱᱤ ᱫᱚ ᱵᱟᱡᱟᱨ ᱛᱮ ᱤᱭᱟᱹ ᱤᱫᱤ ᱞᱟᱜᱟᱣ ᱮᱱᱟ ᱛᱚᱣᱟ᱾ ᱢᱤᱫᱴᱮᱡ ᱜᱟᱹᱰᱤ ᱦᱟᱛᱟᱣ ᱠᱮᱫᱟ᱾ ᱚᱱᱟ ᱜᱟᱹᱰᱤ ᱦᱟᱛᱟᱣ ᱠᱟᱛᱮᱫ ᱜᱮ ᱚᱱᱟ ᱜᱟᱹᱰᱤ ᱫᱚ ᱥᱮᱛᱟᱜ ᱨᱮ ᱤᱭᱟᱹ ᱠᱟᱛᱮᱫ ᱛᱚᱣᱟ ᱵᱟᱡᱟᱨ ᱨᱮ ᱟᱹᱠᱷᱨᱤᱧᱮᱫ ᱠᱟᱱ ᱛᱟᱦᱮᱱᱟ᱾ ᱟᱨ ᱫᱤᱭᱮ ᱛᱟᱭᱚᱢ ᱛᱮ ᱤᱱᱠᱟ ᱤᱱᱠᱟ ᱛᱮᱜᱮ ᱩᱱᱤ ᱫᱚ ᱟᱹᱰᱤ ᱟᱸᱴᱮ ᱠᱤᱥᱟᱹᱬ ᱮᱱᱟ᱾ ᱟᱨ ᱦᱟᱱᱛᱮ ᱥᱟᱢ ᱫᱚ ᱚᱱᱟ ᱨᱮᱭᱟᱜ ᱦᱩᱫᱤᱥ ᱛᱮᱜᱮ ᱩᱱᱤ ᱫᱚᱭ ᱛᱟᱦᱮᱱ ᱠᱟᱱ ᱛᱟᱦᱮᱸ ᱠᱟᱱᱟ᱾ ᱟᱨ ᱩᱱᱤ ᱫᱚ ᱱᱤᱛ ᱦᱚᱸ ᱚᱱᱟ ᱫᱤᱱ ᱢᱚᱡᱩᱨᱤ ᱜᱮ ᱠᱟᱹᱢᱤᱭᱮᱫ ᱠᱟᱱᱟ᱾ ᱟᱨ ᱱᱩᱭ ᱫᱚ ᱟᱭᱢᱟ ᱠᱤᱥᱟᱹᱬ ᱮᱱᱟ ᱨᱟᱢ ᱫᱚ᱾ ᱟᱫᱚ ᱛᱟᱭᱚᱢ ᱛᱮ ᱟᱡ ᱵᱟᱹᱦᱩ ᱥᱚᱸᱜᱮ ᱟᱹᱠᱤᱱ ᱫᱚ ᱩᱱᱠᱤᱱ ᱡᱩᱨᱤᱯᱟᱹᱨᱤ ᱨᱟᱹᱥᱠᱟᱹ ᱛᱮ ᱥᱩᱠ ᱠᱤᱱ ᱫᱤᱱ ᱠᱤᱱ ᱠᱟᱴᱟᱣᱮᱫ ᱠᱟᱱ ᱛᱟᱦᱮᱸ ᱠᱟᱱᱟ᱾ ᱟᱫᱚ ᱟᱨ ᱩᱱᱤ ᱥᱟᱢ ᱢᱟ ᱤᱱᱠᱟ ᱜᱮ ᱛᱟᱦᱮᱸᱭᱮᱱ, ᱨᱮᱸᱜᱮᱡ ᱜᱮ, ᱤᱱᱠᱟ ᱜᱮ ᱱᱮᱛᱟᱨ ᱦᱚᱸ ᱤᱱᱠᱟ ᱜᱮ ᱠᱟᱹᱢᱤᱭᱟ᱾ ᱤᱱᱠᱟ ᱤᱱᱠᱟᱛᱮ ᱵᱟᱱᱟ ᱦᱚᱲ ᱜᱮ, ᱨᱟᱢ ᱫᱚ ᱱᱤᱛᱚᱜ ᱦᱚᱸ ᱤᱱᱠᱟ ᱜᱮ ᱤᱱᱟᱹ ᱜᱮ ᱠᱟᱹᱢᱤᱭᱟ ᱟᱨ ᱤᱱᱠᱟ ᱜᱮ ᱩᱱᱤᱭᱟᱜ ᱫᱚ ᱪᱟᱞᱟᱜᱼᱟ᱾ ᱱᱤᱭᱟᱹ ᱜᱚᱞᱯᱷᱚ ᱛᱮᱫᱚ ᱟᱯᱮ ᱫᱚ ᱤᱧᱤᱧ ᱵᱩᱡᱷᱟᱹᱣ ᱦᱚᱪᱚᱭᱮᱫ ᱯᱮᱭᱟ ᱡᱮ ᱡᱩᱫᱤ ᱟᱨ ᱠᱤᱱᱛᱩ ᱚᱱᱟ ᱠᱚ ᱠᱟᱛᱷᱟ ᱵᱟᱹᱜᱤ ᱠᱟᱛᱮ ᱟᱯᱮ ᱫᱚ ᱞᱟᱦᱟ ᱥᱮᱫ ᱪᱟᱞᱟᱜ ᱯᱮ᱾ ᱟᱨ ᱟᱢ ᱡᱩᱫᱤᱢ ᱦᱩᱫᱤᱥᱚᱜ ᱠᱷᱟᱡ, ᱤᱧ ᱯᱟᱲᱦᱟᱜ ᱠᱟᱱᱟ, ᱛᱟᱭᱚᱢ ᱛᱮ ᱡᱩᱫᱤ ᱪᱟᱹᱠᱨᱤ ᱵᱟᱹᱧ ᱧᱟᱢ ᱞᱮᱠᱷᱟᱡ, ᱟᱨ ᱛᱟᱭᱚᱢ ᱛᱮ ᱢᱮᱱᱟ, ᱤᱧ ᱫᱚ ᱤᱧᱡᱤᱱᱤᱭᱟᱨᱤᱧ ᱯᱟᱲᱦᱟᱜ ᱠᱟᱱᱟ, ᱟᱨ ᱛᱟᱭᱚᱢ ᱛᱮ ᱪᱟᱹᱠᱨᱤ ᱵᱟᱹᱧ ᱧᱟᱢ ᱞᱮᱠᱷᱟᱡ ᱪᱮᱫ ᱤᱧ ᱪᱤᱠᱟᱹᱭᱟ? ᱢᱟ ᱛᱟᱦᱚᱞᱮ ᱛᱮᱦᱮᱧ ᱫᱚ ᱤᱱᱠᱟ ᱜᱮ, ᱟᱭᱢᱟ ᱟᱭᱢᱟ ᱥᱟᱨᱦᱟᱣ᱾ ᱥᱩᱠ ᱨᱮ ᱛᱟᱦᱮᱱ ᱯᱮ, ᱥᱟᱱᱛᱤ ᱨᱮ ᱛᱟᱦᱮᱱ ᱯᱮ, ᱟᱯᱮᱭᱟᱜ ᱡᱤᱵᱚᱱ ᱥᱩᱠ ᱨᱮ ᱠᱟᱴᱟᱜ ᱢᱟ᱾ ᱢᱟ ᱛᱟᱦᱚᱞᱮ ᱤᱱᱠᱟ ᱜᱮ᱾